ସ୍ପେଶାଲ ଗେଜେଟ୍ 2023କୁ ସଂଶୋଧନ କରାଯାଉ। ମାନେ ᱱᱚᱣᱟ ᱡᱟᱦᱟᱸ ᱯᱮᱥᱟ ᱠᱟᱹᱱᱩᱱ 2023 ᱨᱮᱱᱟᱜ ᱰᱨᱟᱯᱷᱴ ᱱᱳᱴᱤᱯᱷᱤᱠᱮᱥᱚᱱ ᱡᱟᱦᱟᱸ ᱜᱮᱡᱮᱴ ᱢᱟᱫᱽᱫᱷᱚᱢ ᱛᱮ ᱯᱨᱚᱠᱟᱥ ᱠᱟᱜᱼᱟᱭ, ᱚᱱᱟ ᱫᱚ ᱟᱵᱚ ᱫᱚ ᱵᱟᱝ ᱵᱚ ᱵᱟᱛᱟᱣᱮᱜᱼᱟ᱾ ᱚᱱᱟ ᱨᱮ ᱟᱹᱰᱤᱜᱟᱱ ᱦᱩᱲᱟᱹ ᱢᱮᱱᱟᱜᱼᱟ᱾ ᱚᱱᱟ ᱦᱩᱲᱟᱹ ᱡᱩᱫᱤ ᱟᱹᱨᱩ ᱯᱷᱮᱨᱟᱣᱟᱭ ᱟᱨ ᱟᱵᱚ ᱠᱚᱣᱟᱜ ᱥᱚᱢᱟᱡᱽ ᱨᱮ ᱚᱱᱠᱟᱱ ᱮᱴᱠᱮᱴᱚᱬᱮ ᱵᱟᱭ ᱟᱹᱜᱩᱭᱟ, ᱮᱱᱠᱷᱟᱱ ᱫᱚᱵᱚ ᱵᱟᱛᱟᱣᱟ, ᱟᱨ ᱵᱟᱝᱠᱷᱟᱱ ᱚᱱᱟ ᱡᱩᱫᱤ ᱵᱟᱭ ᱟᱹᱨᱩ ᱯᱷᱮᱨᱟᱣᱟ, ᱚᱱᱟ ᱫᱚ ᱵᱟᱝ ᱵᱚ ᱵᱟᱛᱟᱣᱟ᱾ ᱫᱚᱥᱟᱨ ᱠᱟᱛᱷᱟ ᱞᱮᱠᱟᱛᱮ ᱢᱮᱱᱟᱜᱼᱟ, ᱩᱲᱤᱥᱥᱟ ᱨᱮᱱᱟᱜ ᱜᱮᱡᱮᱴ ᱱᱳᱴᱤᱯᱷᱤᱠᱮᱥᱚᱱ 30 ᱵᱞᱚᱠ ᱨᱮ ᱯᱚᱧᱪᱟᱭᱮᱛ ᱨᱟᱡᱽ ᱮᱵᱚᱝ ᱯᱟᱱᱤᱭᱚ ᱡᱚᱞ ᱵᱤᱵᱷᱟᱜᱽ ᱨᱮ ᱯᱚᱫᱽ ᱥᱚᱝᱠᱷᱭᱟ PRPADM Misc 008120216677 କୁ ଜନସାଧାରଣଙ୍କୁ ଅବଗତ କରାଗଲା ନାହିଁ କାହିଁକି? ତଦନ୍ତ କରାଯାଉ। ᱫᱩᱠᱤᱧ ᱵᱩᱡᱷᱟᱹᱣᱟ, ᱚᱱᱮ ᱮᱱᱟᱝ ᱨᱤᱧ ᱢᱮᱱ ᱠᱮᱜᱼᱟ, ᱟᱵᱚ ᱱᱚᱣᱟ ᱯᱚᱧᱪᱚᱢ ᱚᱱᱩᱥᱩᱪᱤᱛ ᱪᱷᱮᱛᱨᱚ ᱨᱮ ᱡᱟᱦᱟᱸ ᱞᱮᱠᱟᱱ ᱟᱹᱱ ᱟᱹᱨᱤ ᱜᱮ ᱞᱟᱹᱜᱩ ᱨᱮᱱᱟᱜ ᱥᱚᱨᱠᱟᱨᱮ ᱨᱤᱠᱟᱹᱭᱟ, ᱢᱮᱱᱠᱷᱟᱱ ᱞᱟᱦᱟᱛᱮ ᱟᱵᱚ ᱠᱚᱭ ᱵᱟᱲᱟᱭ ᱦᱚᱪᱚ ᱵᱚᱱᱟ᱾ ᱚᱱᱟ ᱟᱹᱱ ᱠᱟᱹᱱᱩᱱ ᱟᱵᱚ ᱵᱚ ᱠᱩᱥᱤᱭᱟᱜᱼᱟ ᱪᱮ ᱵᱟᱝᱟ, ᱚᱱᱟ ᱨᱮᱱᱟᱜ ᱢᱚᱛ ᱮ ᱦᱟᱛᱟᱣᱟ᱾ ᱛᱚᱵᱮ ᱪᱟᱞᱟᱣᱮᱱ 2023 ᱥᱟᱞ ᱠᱷᱚᱱ ᱱᱚᱣᱟ ᱜᱮᱡᱮᱴ ᱱᱳᱴᱤᱯᱷᱤᱠᱮᱥᱚᱱ ᱮ ᱮᱢᱮᱫ ᱨᱮᱦᱚᱸ, ᱱᱤᱛ ᱫᱷᱟᱹᱵᱤᱡ ᱛᱮ ᱟᱵᱚ 30 ᱵᱞᱚᱠ ᱛᱮ ᱚᱱᱟ ᱨᱮᱱᱟᱜ ᱪᱮᱫ ᱦᱚᱸ ᱠᱷᱚᱵᱚᱨ ᱨᱮ ᱵᱟᱝ ᱥᱮᱴᱮᱨ ᱟᱠᱟᱱᱟ᱾ ᱟᱨ ᱟᱵᱚ ᱠᱚᱫᱚ ᱪᱤᱠᱟᱹᱛᱮ ᱵᱩᱡᱷᱟᱹᱣ? ᱫᱩᱠ ᱨᱮᱱᱟᱜ ᱠᱟᱛᱷᱟ ᱫᱚ ᱱᱚᱣᱟ ᱜᱮ᱾ ᱚᱱᱟᱛᱮ ᱪᱮᱫᱟᱜ ᱚᱱᱟ ᱱᱳᱴᱤᱯᱷᱤᱠᱮᱥᱚᱱ ᱠᱚᱞᱮᱠᱴᱚᱨ ᱢᱚᱦᱚᱞ ᱨᱮᱜᱮ ᱴᱷᱟᱠᱮᱫ ᱛᱟᱦᱮᱸᱭᱮᱱᱟ ᱟᱨ 30 ᱵᱞᱚᱠ ᱛᱮ ᱪᱮᱫᱟᱜ ᱵᱟᱝ ᱥᱮᱴᱮᱨ ᱞᱮᱱᱟ? ᱱᱚᱣᱟ ᱨᱮᱱᱟᱜ ᱟᱵᱚ ᱠᱚᱭᱯᱷᱤᱭᱚᱛ ᱵᱤᱰᱤᱳ ᱢᱮᱰᱟᱢ ᱵᱚ ᱠᱚᱭᱮᱭᱟ᱾ ᱟᱨ ᱥᱚᱨᱠᱟᱨ ᱟᱹᱰᱤ ᱵᱚ ᱮᱢᱟᱭ ᱠᱟᱱᱟ, ᱱᱚᱣᱟ ᱪᱮᱫ ᱠᱟᱨᱚᱱ ᱛᱮ ᱴᱷᱟᱠᱮᱫ ᱛᱟᱦᱮᱸᱭᱮᱱᱟ, ᱚᱱᱟ ᱟᱹᱰᱤ ᱞᱚᱜᱚᱱ ᱛᱮ ᱵᱚᱱ ᱛᱚᱫᱚᱱᱛᱚᱜ ᱢᱟ, ᱛᱚᱞᱟᱥ ᱢᱟ, ᱛᱩᱱᱠᱷᱤ ᱢᱟ, ᱛᱚᱞᱟᱥ ᱢᱟ᱾ ᱛᱮᱥᱟᱨ ᱫᱟᱹᱵᱤ ᱞᱮᱠᱟᱛᱮ ᱳᱰᱤᱥᱟ ᱨᱮ ᱯᱚᱧᱪᱚᱢ ᱚᱱᱩᱥᱩᱪᱤᱛ ᱪᱷᱮᱛᱨᱚ ᱨᱮ ᱯᱟᱨᱚᱢᱯᱚᱨᱤᱠ ᱵᱮᱵᱚᱥᱛᱷᱟᱨ ᱥᱩᱨᱚᱠᱷᱟ ᱫᱤᱭᱟᱡᱟᱣ᱾ ᱚᱱᱮᱧ ᱢᱮᱱ ᱠᱮᱫ, ᱥᱤᱧᱚᱛ ᱫᱤᱥᱚᱢ ᱨᱮ ᱟᱭᱢᱟ ᱡᱟᱹᱛ ᱨᱤᱱ ᱨᱟᱡᱽ ᱟᱹᱨᱤ ᱠᱚ ᱞᱟᱹᱜᱩ ᱟᱠᱟᱫ ᱨᱮᱦᱚᱸ, ᱢᱮᱱ ᱜᱟᱱᱚᱜᱼᱟ, ᱛᱩᱲᱩᱠ ᱠᱚᱠᱚ ᱦᱮᱡ ᱞᱮᱱᱟ, ᱯᱚᱨᱛᱩᱜᱤᱡ ᱠᱚᱠᱚ ᱦᱮᱡ ᱞᱮᱱᱟ, ᱟᱯᱷᱜᱟᱱ ᱠᱚᱠᱚ ᱦᱮᱡ ᱞᱮᱱᱟ, British, English, East India Company ᱦᱮᱡ ᱞᱮᱱᱟ᱾ ᱮᱱᱛᱮ ᱨᱮᱦᱚᱸ ᱟᱵᱚ ᱠᱚᱫᱚ ᱵᱟᱭ ᱥᱟᱥᱚᱱ ᱫᱟᱲᱮ ᱟᱠᱟᱫ ᱵᱚᱱᱟ ᱟᱨ ᱩᱱᱠᱩᱣᱟᱜ ᱠᱚᱵᱚᱞ ᱟᱵᱚ ᱵᱟᱝ ᱵᱚ ᱦᱟᱛᱟᱣ ᱟᱠᱟᱫᱼᱟ᱾ ᱚᱱᱟ ᱠᱷᱟᱹᱛᱤᱨ ᱛᱮ ᱟᱵᱚ ᱱᱚᱣᱟ ᱯᱚᱧᱪᱚᱢ ᱚᱱᱩᱥᱩᱪᱤᱛ ᱪᱷᱮᱛᱨᱚ ᱨᱮ ᱡᱟᱦᱟᱸ ᱟᱵᱚᱣᱟᱜ ᱯᱟᱨᱚᱢᱯᱚᱨᱤᱠ ᱵᱮᱵᱚᱥᱛᱷᱟ ᱢᱮᱱᱟᱜᱼᱟ, ᱢᱟᱹᱡᱷᱤ ᱟᱹᱨᱤ ᱵᱮᱵᱚᱥᱛᱷᱟ ᱢᱮᱱᱟᱜᱼᱟ, ᱢᱟᱹᱡᱷᱤ ᱢᱚᱬᱮ ᱦᱚᱲ ᱠᱚᱣᱟᱜ ᱦᱚᱠ ᱟᱹᱭᱫᱟᱹᱨᱤ ᱢᱮᱱᱟᱜᱼᱟ, ᱚᱱᱟᱨᱮ ᱡᱮᱢᱚᱱ ᱥᱚᱨᱠᱟᱨ ᱛᱤ ᱟᱞᱚᱭ ᱞᱟᱜᱟᱣ ᱢᱟ, ᱟᱨ ᱵᱟᱠᱷᱟᱱ ᱟᱡᱟᱜ ᱛᱤ ᱛᱟᱭᱵᱚ ᱥᱟᱞᱟᱜ ᱠᱷᱟᱹᱰᱤ ᱢᱮᱱᱛᱮ ᱤᱧ ᱥᱟᱱᱟᱢ ᱠᱚ ᱟᱯᱮ ᱠᱚ ᱟᱸᱫᱮᱧ ᱮᱢᱟ ᱯᱮ ᱠᱟᱱᱟ᱾ ᱯᱩᱱᱭᱟᱹ ᱫᱟᱹᱵᱤ ᱞᱮᱠᱟᱛᱮ ᱯᱟᱨᱚᱢᱯᱚᱨᱤᱠ ᱜᱨᱟᱢ ᱥᱚᱵᱷᱟ ᱨᱮ ᱥᱚᱵᱷᱟᱯᱚᱛᱤ ᱨᱩᱯᱮ ᱢᱟᱹᱡᱷᱤ ᱵᱟᱵᱟ, ᱯᱟᱨᱜᱟᱱᱟ, ᱢᱟᱱᱠᱤ, ᱢᱩᱱᱰᱟ, ᱛᱮᱨᱚᱴᱤ ᱠᱚ ᱠᱷᱚᱢᱚᱛᱟ ᱯᱨᱚᱫᱟᱱ ᱠᱚᱨᱟ ᱡᱟᱣ᱾ ᱪᱮᱫᱟᱜ ᱵᱟᱵᱚ ᱢᱮᱱᱟ? ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱥᱟᱢᱟᱡᱤᱠ ᱵᱮᱵᱚᱥᱛᱷᱟ ᱨᱮ ᱡᱟᱦᱟᱸ ᱢᱟᱹᱡᱷᱤ ᱠᱚ ᱢᱮᱱᱟᱜ ᱠᱚᱣᱟ, ᱢᱟᱹᱱᱠᱤ ᱠᱚ ᱢᱮᱱᱟᱜ ᱠᱚᱣᱟ, ᱢᱩᱱᱰᱟ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱫᱮᱥ ᱯᱟᱨᱜᱟᱱᱟ ᱢᱮᱱᱟᱜ ᱠᱚᱣᱟ, ᱫᱤᱥᱚᱢ ᱯᱟᱨᱜᱟᱱᱟ ᱢᱮᱱᱟᱜ ᱠᱚᱣᱟ, ᱞᱚ ᱵᱤᱨ ᱫᱷᱟᱹᱵᱤᱡ ᱟᱵᱚᱨᱮᱱ ᱯᱟᱨᱜᱟᱱᱟ ᱢᱚᱦᱚᱞ ᱛᱟᱵᱚᱱ ᱢᱮᱱᱟᱜᱼᱟ᱾ ᱱᱚᱣᱟ ᱥᱟᱥᱚᱱ ᱵᱮᱵᱚᱥᱛᱷᱟ ᱥᱚᱨᱠᱟᱨ ᱪᱮᱫᱟᱜ ᱮ ᱚᱱᱦᱮᱲᱟᱭᱮᱫᱼᱟ? ᱪᱮᱫᱟᱜ ᱵᱟᱭ ᱧᱮᱞ ᱧᱟᱢ ᱫᱟᱲᱮᱭᱟᱜ ᱠᱟᱱᱟ? ᱡᱟᱦᱟᱸᱨᱮ ᱚᱸᱰᱮ ᱜᱚᱢᱠᱮ ᱞᱟᱹᱜᱤᱫ ᱠᱤᱱ ᱢᱮᱱ ᱠᱮᱫ ᱞᱮᱠᱟ, ᱢᱤᱫᱴᱟᱝ ᱠᱟᱹᱯᱷᱟᱹᱨᱤᱭᱟᱹ ᱦᱟᱺᱰᱤ ᱴᱩᱠᱩᱡ ᱛᱮᱵᱚ ᱛᱚᱯᱟᱜ ᱫᱟᱲᱮᱭᱟᱜ ᱠᱟᱱᱟ᱾ ᱟᱵᱚ ᱱᱚᱝᱠᱟᱱ ᱠᱷᱮᱛᱨᱚ ᱨᱮ ᱟᱵᱚ ᱛᱮᱦᱮᱧ ᱠᱳᱨᱴ ᱛᱮ ᱠᱟᱹᱪᱷᱟᱹᱨᱤ ᱛᱮ ᱥᱮᱱᱚᱜ ᱨᱮᱱᱟᱜ ᱵᱚᱲᱦᱮ ᱵᱚᱱᱟ ᱪᱮᱫᱟᱜ? ᱱᱚᱣᱟ ᱫᱚ ᱛᱤᱥ ᱦᱚᱸ ᱵᱟᱵᱚ ᱵᱟᱛᱟᱣᱟ᱾ ᱚᱱᱟ ᱢᱮᱱᱛᱮ ᱥᱚᱨᱠᱟᱨ ᱴᱷᱮᱱ ᱵᱚ ᱫᱟᱹᱵᱤᱭᱮᱫᱼᱟ, ᱟᱞᱮᱭᱟᱜ ᱡᱟᱦᱟᱸ ᱪᱤᱨᱟᱪᱚᱨᱤᱛ ᱯᱨᱚᱛᱷᱟ ᱢᱮᱱᱟᱜᱼᱟ, ᱥᱮᱫᱟᱭ ᱠᱷᱚᱱ ᱡᱟᱦᱟᱸ ᱪᱟᱹᱞᱩ ᱟᱹᱜᱩ ᱟᱠᱟᱱᱟ, ᱢᱟᱹᱡᱷᱤ, ᱯᱟᱨᱜᱟᱱᱟ, ᱢᱟᱹᱱᱠᱤ, ᱢᱩᱰᱟᱹ, ᱜᱚᱰᱮᱛ, ᱱᱟᱭᱠᱮ, ᱛᱤᱨᱤ, ᱱᱩᱠᱩ ᱠᱚ ᱟᱢ ᱩᱨᱩᱢ ᱠᱚᱢ᱾ ᱫᱤᱥᱚᱢ ᱨᱮ ᱡᱟᱦᱟᱸ ᱜᱮ ᱢᱮᱱᱟᱜ ᱠᱚ ᱛᱟᱞᱮᱭᱟ, ᱩᱱᱠᱩ ᱠᱚ ᱞᱮᱠᱷᱟ ᱠᱚ᱾ ᱚᱠᱚᱭ ᱠᱚ ᱚᱠᱟ ᱯᱚᱫᱽ ᱨᱮᱠᱚ ᱠᱟᱹᱢᱤ ᱠᱟᱱᱟ, ᱠᱟᱹᱢᱤ ᱠᱟᱹᱢᱤ ᱠᱩᱲᱟᱹᱭ ᱮᱢᱟ ᱠᱚ, ᱚᱱᱟ ᱦᱚᱸᱵᱚ ᱫᱟᱹᱵᱤ᱾ ᱢᱚᱬᱮᱭᱟᱜ ᱨᱮ ᱯᱮᱥᱟ ᱜᱮᱡᱮᱴ ᱳᱰᱤᱥᱟ 2023 ᱨᱚ ᱰᱨᱟᱯᱷᱴ ᱠᱚ ᱜᱨᱟᱢ ᱥᱚᱵᱷᱟ ᱨᱚ ᱥᱚᱵᱷᱟᱯᱚᱛᱤ ᱵᱚᱪᱷᱚᱨ ᱨᱮ ᱦᱩᱭᱩᱜᱼᱟ, ᱛᱚᱵᱮ ᱱᱚᱣᱟ ᱫᱚ ᱛᱤᱥ ᱦᱚᱸ ᱵᱟᱵᱚ ᱵᱟᱛᱟᱣᱟ᱾ ᱪᱮᱫᱟᱜ ᱡᱮ ᱥᱚᱨᱯᱚᱸᱪ ᱫᱚ ᱢᱤᱫᱴᱟᱝ ᱟᱹᱫᱤᱵᱟᱹᱥᱤ ᱨᱤᱡᱟᱨᱵᱷ ᱥᱤᱴ ᱠᱟᱱᱟ᱾ ᱛᱮᱦᱮᱧ ᱥᱟᱱᱛᱟᱲ ᱦᱚᱸᱭ ᱥᱚᱨᱯᱚᱸᱪᱚᱜᱼᱟ, ᱞᱟᱲᱠᱟ ᱦᱚᱸᱭ ᱥᱚᱨᱯᱚᱸᱪᱚᱜᱼᱟ, ᱢᱟᱦᱞᱮ ᱦᱚᱸᱭ ᱥᱚᱨᱯᱚᱸᱪᱚᱜᱼᱟ, ᱢᱩᱸᱰᱟᱹ ᱦᱚᱸᱭ ᱥᱚᱨᱯᱚᱸᱪᱚᱜᱼᱟ, ᱢᱟᱹᱱᱠᱤ ᱢᱩᱸᱰᱟᱹ ᱥᱟᱱᱟᱢ ᱠᱚ ᱥᱚᱨᱯᱚᱸᱪ ᱫᱟᱲᱮᱭᱟᱜᱼᱟ᱾ ᱮᱱᱠᱷᱟᱱ ᱚᱱᱠᱟᱱ ᱦᱚᱲ ᱡᱩᱫᱤ ᱢᱤᱫᱴᱟᱝ ᱥᱚᱢᱟᱡᱽ ᱟᱹᱨᱤ ᱵᱤᱪᱟᱹᱨ ᱟᱪᱟᱨ ᱪᱮᱛᱟᱱ ᱨᱮ ᱪᱮᱫ ᱨᱟᱭ ᱫᱚᱦᱚᱭᱟ, ᱱᱚᱣᱟ ᱫᱚ ᱟᱵᱚ ᱥᱟᱱᱟᱢ ᱠᱚᱵᱚᱱ ᱵᱩᱡᱷᱟᱹᱣ ᱫᱟᱲᱮᱭᱟᱜ ᱠᱟᱱᱟ᱾ ᱥᱚᱢᱟᱡᱽ ᱛᱟᱵᱚᱱ ᱵᱷᱮᱜᱟᱨ ᱜᱮᱭᱟ, ᱥᱟᱶᱛᱟ ᱛᱟᱵᱚᱱ ᱵᱷᱮᱜᱟᱨ ᱜᱮᱭᱟ, ᱟᱹᱨᱤᱪᱟᱹᱞᱤ ᱵᱷᱮᱜᱟᱨ ᱜᱮᱭᱟ, ᱢᱮᱱᱠᱷᱟᱱ ᱥᱟᱱᱟᱢ ᱠᱚᱵᱚᱱ ᱟᱹᱫᱤᱢ ᱡᱟᱹᱛᱤ ᱠᱟᱱᱟ᱾ ᱚᱱᱟᱛᱮ ᱥᱚᱨᱠᱟᱨ ᱴᱷᱮᱱ ᱱᱚᱣᱟ ᱠᱟᱛᱷᱟ ᱵᱚ ᱨᱮᱱᱟᱜ ᱫᱚᱦᱚᱭᱟ, ᱟᱞᱮᱭᱟᱜ ᱯᱟᱨᱚᱢᱯᱚᱨᱤᱠ ᱵᱮᱵᱚᱥᱛᱷᱟ ᱨᱮ ᱱᱩᱠᱩ ᱡᱟᱦᱟᱸ ᱠᱚ ᱢᱮᱱᱟᱜ ᱠᱚᱣᱟ, ᱱᱩᱠᱩ ᱠᱚ ᱦᱚᱛᱮ ᱛᱮᱜᱮ ᱟᱞᱮᱭᱟᱜ ᱫᱤᱥᱚᱢ ᱫᱚ ᱥᱟᱥᱚᱱᱚᱜᱼᱟ᱾ ᱟᱨ ᱩᱱᱠᱩ ᱠᱚ ᱡᱟᱦᱟᱸᱭ ᱟᱹᱜᱤᱞ ᱦᱟᱯᱲᱟᱢ ᱠᱚ ᱯᱤᱲᱦᱤ ᱠᱷᱚᱱ ᱥᱟᱥᱚᱱ ᱠᱟᱹᱢᱤ ᱠᱚ ᱛᱚᱨᱟᱣ ᱟᱹᱜᱩᱭᱮᱫᱼᱟ ᱵᱤᱱᱟᱹ ᱯᱩᱭᱥᱟᱹ ᱛᱮ, ᱩᱱᱠᱩ ᱪᱮᱫᱟᱜ ᱛᱮᱦᱮᱧ ᱢᱤᱫᱴᱟᱝ ᱣᱟᱨᱰ ᱢᱮᱢᱵᱚᱨ, ᱢᱤᱫᱴᱟᱝ ᱥᱚᱨᱯᱚᱸᱪ, ᱢᱤᱫᱴᱟᱝ ᱰᱤᱮᱥ ᱢᱮᱢᱵᱚᱨ, ᱢᱤᱫᱴᱟᱝ ᱡᱮᱞᱟ ᱯᱚᱨᱤᱥᱚᱫ, ᱮᱢᱮᱞᱮ, ᱮᱢᱯᱤ, ᱱᱩᱠᱩ ᱠᱷᱟᱱ ᱵᱷᱚᱨᱛᱟ ᱠᱚ ᱧᱟᱢᱮᱜᱼᱟ, ᱮᱱᱠᱷᱟᱱ ᱟᱞᱮ ᱫᱚ ᱪᱮᱫᱟᱜ ᱵᱟᱞᱮ ᱧᱟᱢᱟ? ᱱᱚᱣᱟ ᱥᱚᱨᱠᱟᱨ ᱟᱢ ᱵᱟᱛᱟᱣ ᱛᱮ ᱦᱩᱭ ᱟᱢᱟ, ᱟᱨ ᱟᱢ ᱵᱟᱢ ᱮᱢᱚᱜ ᱠᱷᱟᱱ ᱟᱢᱟᱜ ᱥᱚᱨᱠᱟᱨ ᱟᱞᱮ ᱮᱨᱤᱭᱟ ᱨᱮ ᱵᱟᱝ ᱞᱮ ᱪᱟᱞᱟᱣ ᱦᱚᱪᱚᱣᱟᱜᱼᱟ ᱢᱮᱱᱛᱮ ᱜᱟᱹᱦᱤᱨ ᱪᱟᱹᱵᱤ ᱵᱚᱱ ᱮᱢᱟᱭᱟ᱾ ᱛᱩᱨᱩᱭ ᱱᱚᱝ ᱨᱮ ᱯᱟᱨᱚᱢᱯᱚᱨᱤᱠ ᱵᱮᱵᱚᱥᱛᱷᱟ ᱥᱚᱧᱪᱟᱞᱚᱱ ᱠᱚᱨᱛᱮ ᱢᱟᱹᱡᱷᱤ ᱵᱟᱵᱟ, ᱯᱟᱨᱟᱱᱤᱠ ᱵᱟᱵᱟ, ᱱᱟᱭᱠᱮ ᱵᱟᱵᱟ, ᱯᱟᱨᱜᱟᱱᱟ ᱵᱟᱵᱟ, ᱠᱩᱰᱟᱹᱢ ᱱᱟᱭᱠᱮ, ᱜᱚᱰᱮᱛ, ᱰᱟᱹᱠᱩᱣᱟᱹ, ᱢᱟᱹᱱᱠᱤ, ᱢᱩᱸᱰᱟᱹ, ᱛᱤᱦᱨᱤ, ᱢᱟᱱᱮ ᱠᱚ ᱢᱟᱥᱤᱠ ᱵᱷᱚᱛᱛᱟ ᱯᱨᱚᱫᱟᱱ ᱠᱚᱨᱟ ᱡᱟᱣ᱾ ᱱᱚᱣᱟ ᱫᱚ ᱟᱹᱞᱤᱧ ᱫᱚ ᱠᱷᱟᱹᱞᱤ ᱛᱮᱫᱚ ᱵᱟᱹᱞᱤᱧ ᱢᱮᱱᱮᱜᱼᱟ᱾ ᱪᱮᱫᱟᱜ ᱡᱮ ᱟᱵᱚ ᱱᱚᱣᱟ ᱥᱩᱨ ᱡᱟᱯᱟᱜ ᱨᱮ ᱡᱟᱦᱟᱸ ᱡᱷᱟᱲᱠᱷᱚᱸᱰ ᱫᱤᱥᱚᱢ ᱢᱮᱱᱟᱜᱼᱟ, ᱟᱵᱚ ᱵᱟᱨ ᱞᱟᱯᱷᱟ ᱵᱚ ᱞᱟᱦᱟ ᱞᱮᱱᱠᱷᱟᱱ ᱜᱮ ᱡᱷᱟᱲᱠᱷᱚᱸᱰ ᱫᱤᱥᱚᱢ ᱵᱚ ᱞᱮᱵᱮᱫᱟ᱾ ᱚᱸᱰᱮ ᱦᱚᱸ ᱟᱵᱚᱨᱮᱱ ᱟᱹᱫᱤᱢ ᱵᱚᱭᱦᱟ ᱠᱚ ᱢᱮᱱᱟᱜ ᱠᱚᱣᱟ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱥᱟᱱᱟᱢ ᱠᱚ ᱢᱮᱱᱟᱜ ᱠᱚᱣᱟ᱾ ᱟᱵᱚ ᱡᱷᱟᱲᱠᱷᱚᱸᱰ ᱨᱤᱱ ᱟᱹᱫᱤᱢ ᱠᱚ ᱪᱮᱛᱟᱱ ᱨᱮ ᱟᱨ ᱵᱟᱝ ᱩᱱᱠᱩ ᱛᱩᱞᱩᱡ ᱟᱵᱚᱣᱟᱜ ᱥᱩᱯᱩᱨ ᱥᱟᱹᱜᱟᱹᱭ ᱢᱮᱱᱟᱜᱼᱟ, ᱵᱟᱲᱟᱭ ᱫᱟᱲᱮᱭᱟᱜ ᱠᱟᱱᱟ ᱵᱚ᱾ ᱩᱱᱠᱩ ᱦᱚᱸᱠᱚ ᱥᱟᱱᱛᱟᱲ ᱠᱟᱱᱟ, ᱩᱱᱠᱩ ᱦᱚᱸᱠᱚ ᱞᱟᱲᱠᱟ ᱠᱟᱱᱟ, ᱩᱱᱠᱩ ᱦᱚᱸᱠᱚ ᱢᱟᱦᱞᱮ ᱠᱟᱱᱟ, ᱩᱱᱠᱩ ᱦᱚᱸᱠᱚ ᱢᱩᱸᱰᱟᱹ ᱠᱟᱱᱟ᱾ ᱟᱵᱚ ᱡᱟᱦᱟᱸ ᱞᱮᱠᱟ ᱵᱚ ᱨᱚᱲ ᱠᱟᱱᱟ, ᱚᱱᱠᱟ ᱜᱮ ᱟᱠᱚ ᱠᱚ ᱨᱚᱲ ᱠᱟᱱᱟ᱾ ᱟᱵᱚ ᱡᱟᱦᱟᱸ ᱞᱮᱠᱟ ᱵᱚ ᱠᱟᱹᱢᱤ ᱠᱟᱱᱟ, ᱟᱠᱚ ᱚᱱᱠᱟ ᱠᱚ ᱠᱟᱹᱢᱤ ᱠᱟᱱᱟ᱾ ᱢᱮᱱᱠᱷᱟᱱ ᱯᱷᱚᱨᱚᱠ ᱫᱚ ᱱᱚᱣᱟ ᱜᱮ ᱛᱟᱦᱮᱸᱭᱮᱱᱟ, ᱡᱷᱟᱲᱠᱷᱚᱸᱰ ᱫᱤᱥᱚᱢ ᱨᱮ ᱜᱨᱟᱢ ᱥᱚᱵᱷᱟ ᱨᱮᱱ ᱢᱩᱠᱷᱤᱭᱟᱹ ᱫᱚᱠᱚ ᱦᱩᱭᱩᱜ ᱠᱟᱱᱟ ᱵᱟᱵᱚ ᱧᱟᱢᱟ? ᱜᱨᱟᱢ ᱥᱚᱵᱷᱟ ᱨᱮᱱ ᱢᱩᱠᱷᱤᱭᱟᱹ ᱟᱨ ᱵᱟᱝ ᱥᱚᱵᱷᱟᱯᱚᱛᱤ ᱢᱟᱹᱡᱷᱤ ᱪᱮᱫᱟᱜ ᱵᱟᱵᱚ ᱦᱩᱭ ᱫᱟᱲᱮᱭᱟᱜᱼᱟ? ᱢᱚᱱᱛᱨᱤ ᱪᱮᱫᱟᱜ ᱵᱟᱠᱚ ᱦᱩᱭ ᱫᱟᱲᱮᱭᱟᱜᱼᱟ? ᱢᱩᱲᱟᱹ ᱪᱮᱫᱟᱜ ᱵᱟᱠᱚ ᱦᱩᱭ ᱫᱟᱲᱮᱭᱟᱜᱼᱟ? ᱱᱚᱝᱠᱟ ᱞᱮᱠᱟᱱ ᱵᱮᱵᱚᱥᱛᱷᱟ ᱥᱚᱨᱠᱟᱨ ᱴᱷᱮᱱ ᱟᱵᱚ ᱨᱮᱦᱟ ᱵᱚ ᱫᱚᱦᱚᱭᱟ᱾ ᱱᱚᱣᱟ ᱫᱚ ᱟᱵᱚᱣᱟᱜ ᱦᱚᱠ ᱠᱟᱱᱟ, ᱟᱵᱚᱣᱟᱜ ᱟᱹᱭᱫᱟᱹᱨᱤ ᱠᱟᱱᱟ᱾ ᱱᱚᱣᱟ ᱟᱹᱭᱫᱟᱹᱨᱤ ᱫᱚ ᱠᱚᱭ ᱛᱮᱫᱚ ᱵᱟᱠᱚ ᱮᱢᱚᱜᱼᱟ, ᱚᱱᱟ ᱫᱚ ᱨᱮᱞᱮᱡ ᱦᱩᱭᱩᱜᱼᱟ, ᱡᱚᱵᱚᱨ ᱛᱮ, ᱡᱚᱵᱚᱨ ᱛᱮ ᱟᱵᱚ ᱥᱚᱨᱠᱟᱨ ᱴᱷᱮᱱ ᱠᱷᱚᱱ ᱨᱮᱡ ᱠᱟᱛᱮ ᱵᱚ ᱦᱟᱛᱟᱣᱟ ᱢᱮᱱᱛᱮ ᱟᱯᱮ ᱠᱚ ᱟᱨ ᱫᱤᱞ ᱫᱟᱲᱮ ᱟᱯᱮᱭᱟᱜ ᱠᱚᱲᱟᱢ ᱨᱤᱧ ᱛᱷᱟᱯᱚᱱ ᱫᱚᱦᱚ ᱠᱟᱜ ᱠᱟᱱᱟ᱾ ᱵᱮᱱᱟᱣ ᱟᱠᱟᱱᱟ᱾ ᱮᱠᱴ ᱨᱮᱱᱟᱜ ᱵᱮᱱᱟᱣ ᱟᱠᱟᱱᱟ᱾ ᱦᱳᱭ, ᱦᱳᱭ, ᱦᱳᱭ᱾ ᱯᱮᱥᱟ ᱨᱮᱱᱟᱜ ᱮᱠᱴ ᱤᱫᱤ ᱠᱟᱛᱮ ᱠᱤᱪᱷᱩ ᱜᱟᱱ ᱱᱤᱭᱚᱢ ᱱᱟᱦᱟᱜ ᱢᱮᱱᱟᱜᱼᱟ᱾ ᱦᱳᱭ, ᱦᱳᱭ᱾ ᱤᱱᱟᱹᱜᱮ ᱱᱟᱦᱟᱜ ᱠᱟᱛᱷᱟ ᱫᱚ᱾ ᱦᱳᱭ᱾ ᱛᱟᱨᱯᱚᱨᱮ ᱱᱚᱰᱮᱱᱟᱜ ᱢᱤᱫᱴᱮᱱ ᱱᱟᱦᱟᱜ ᱱᱚᱰᱮ ᱠᱚ ᱱᱚᱣᱟ ᱠᱚ ᱤᱭᱟᱹᱭᱮᱫ ᱠᱟᱱᱟ᱾ ᱡᱚᱛᱚ ᱯᱟᱵᱽᱞᱤᱠ ᱨᱮ ᱵᱟᱰᱟᱭ ᱦᱚᱪᱚ ᱞᱟᱜᱟᱫ ᱱᱚᱣᱟ ᱜᱮᱡᱮᱴ ᱨᱮᱫᱚ ᱱᱟᱦᱟᱜ ᱯᱟᱵᱽᱞᱤᱠ ᱱᱳᱴᱤᱯᱷᱤᱠᱮᱥᱚᱱ᱾ ᱱᱳᱴᱤᱯᱷᱤᱠᱮᱥᱚᱱ ᱠᱚ ᱮᱢ ᱟᱠᱟᱫᱼᱟ᱾ ᱱᱳᱴᱤᱯᱷᱤᱠᱮᱥᱚᱱ ᱮᱢᱚᱜᱚᱜᱼᱟ᱾ ᱦᱮᱸ ᱪᱮ, ᱱᱩᱠᱤᱱ ᱦᱟᱸᱜ ᱟᱹᱵᱤᱱ ᱥᱮᱠᱨᱮᱴᱟᱨᱤ ᱠᱤᱱ ᱪᱤᱴᱷᱤ ᱠᱮᱜᱼᱟ, all collectors. And all collectors ᱱᱚᱰᱮ ᱱᱟᱦᱟᱜ, ᱱᱚᱰᱮ ᱟᱨᱦᱚᱸ ᱠᱚᱯᱤ ᱟᱠᱟᱱᱟ, ᱦᱮᱸ ᱪᱮ? ᱱᱚᱰᱮ ᱧᱮᱞ ᱵᱤᱱ, ᱚᱱᱟ 2 ᱱᱚᱢᱵᱚᱨ ᱨᱮ ᱚᱞ ᱢᱮᱱᱟᱜᱼᱟ, all BDOs for information and necessary action. It means government ᱫᱚ ᱱᱟᱦᱟᱜ ᱮ ᱯᱨᱚᱵᱷᱟᱭᱤᱰ ᱟᱠᱟᱫᱼᱟ ᱵᱤᱰᱤᱳ ᱴᱷᱮᱱ᱾ ᱱᱚᱣᱟ ᱚᱞᱨᱮᱰᱤ ᱪᱤᱴᱷᱤ ᱫᱚ ᱦᱮᱡ ᱥᱮᱴᱮᱨ ᱟᱠᱟᱱᱟ, ᱡᱟᱦᱟᱸ ᱫᱚ 2023 ᱨᱮᱱᱟᱜ᱾ ᱟᱫᱚ ᱯᱟᱵᱽᱞᱤᱠ ᱱᱳᱴᱤᱯᱷᱤᱠᱮᱥᱚᱱ ᱞᱟᱹᱜᱤᱫ ᱛᱮ, ᱢᱟᱱᱮ ᱵᱤᱰᱤᱳ ᱟᱸᱫᱮ ᱧᱟᱢ ᱟᱠᱟᱫᱼᱟᱭ᱾ ᱦᱳᱭ᱾ ᱛᱚ ᱛᱤᱨᱤᱝ ᱵᱞᱚᱠ ᱵᱤᱰᱤᱳ ᱱᱚᱣᱟ ᱪᱮᱫᱟᱜ ᱵᱟᱭ, ᱢᱟᱱᱮ ᱯᱟᱵᱽᱞᱤᱥ ᱞᱟᱜᱼᱟ ᱪᱮᱫᱟᱜ? ᱯᱟᱵᱽᱞᱤᱠ ᱱᱳᱴᱤᱯᱷᱤᱠᱮᱥᱚᱱ ᱛᱮ ᱪᱮᱫᱟᱜ ᱵᱟᱭ ᱵᱟᱭ ᱟᱹᱜᱩ? ᱟᱫᱚ ᱠᱟᱛᱷᱟ ᱦᱩᱭᱩᱜ ᱠᱟᱱᱟ ᱱᱚᱝᱠᱟ ᱡᱮ ᱦᱮᱰ ᱩᱛᱟᱹᱨ ᱫᱚ ᱱᱟᱦᱟᱜ ᱱᱚᱰᱮ ᱢᱟ ᱵᱟᱹᱱᱩᱜ ᱠᱤᱱᱟ᱾ ᱦᱳᱭ᱾ ᱟᱹᱞᱤᱧ ᱢᱟ ᱥᱮᱠᱮᱱᱰ ᱠᱟᱱᱟ ᱱᱟᱦᱟᱜ᱾ ᱦᱳᱭ, ᱡᱟᱭᱦᱳᱠ᱾ ᱟᱫᱚ ᱡᱟᱦᱟᱸ ᱜᱮ ᱱᱟᱦᱟᱜ ᱱᱚᱣᱟ ᱠᱚ ᱦᱤᱡᱩᱜᱼᱟ, ᱪᱤᱴᱷᱤ ᱯᱚᱛᱚᱨ ᱠᱚ ᱦᱤᱡᱩᱜᱼᱟ, ᱦᱳᱭ᱾ ᱟᱫᱚ ᱱᱚᱣᱟ ᱫᱚ ᱮᱠᱥᱚᱱ ᱫᱚ ᱤᱫᱤᱜ ᱜᱮᱭᱟ, ᱥᱮᱠᱥᱚᱱ ᱤᱫᱤ ᱠᱟᱛᱮ ᱦᱩᱭᱩᱜᱼᱟ᱾ ᱦᱳᱭ᱾ ᱟᱫᱚ ᱚᱠᱟ ᱞᱮᱠᱟ ᱱᱟᱦᱟᱜ ᱠᱚ ᱤᱫᱤ ᱠᱟᱜᱼᱟ, ᱚᱱᱟ ᱨᱮᱱᱟᱜ ᱠᱷᱚᱵᱚᱨ ᱫᱚ ᱟᱹᱞᱤᱧ ᱴᱷᱮᱱ ᱫᱚ ᱱᱟᱦᱟᱜ ᱵᱟᱹᱪᱩᱜᱼᱟ᱾ ᱦᱳᱭ, ᱟᱹᱵᱤᱱ ᱴᱷᱮᱱ ᱵᱟᱹᱱᱩᱜᱼᱟ᱾ ᱟᱫᱚ ᱡᱟᱦᱳᱠ, ᱛᱮᱦᱮᱧ ᱟᱹᱵᱤᱱ ᱵᱞᱚᱠ ᱨᱤᱱᱤᱡ ᱢᱩᱠᱷᱤᱭᱟᱹ ᱞᱮᱠᱟᱛᱮ ᱡᱮᱦᱮᱛᱩ ᱛᱮᱦᱮᱧ ᱟᱞᱮ ᱠᱚ ᱥᱟᱢᱟᱝ ᱨᱮᱵᱤᱱ ᱥᱟᱢᱟᱝ ᱟᱠᱟᱱᱟ, ᱟᱞᱮ ᱠᱚᱣᱟᱜ ᱢᱤᱫᱴᱟᱝ ᱟᱹᱵᱤᱱ ᱴᱷᱮᱱ ᱨᱤᱠᱩᱭᱮᱥᱴ ᱛᱟᱦᱮᱱ ᱠᱟᱱᱟ, ᱡᱚᱵᱟᱵᱫᱮᱦᱤ ᱢᱟ ᱟᱹᱵᱤᱱ ᱠᱟᱱ ᱜᱮᱭᱟ ᱵᱤᱱ, ᱟᱞᱮ ᱫᱚᱞᱮ ᱢᱮᱱᱟ᱾ ᱛᱚ ᱱᱚᱜᱼᱚ ᱱᱚᱣᱟ ᱟᱹᱱ ᱞᱮᱠᱟᱛᱮ ᱟᱹᱰᱤ ᱢᱟᱨᱟᱝ ᱱᱚᱣᱟ ᱫᱚ ᱢᱤᱫᱴᱟᱝ ᱢᱮᱱᱤᱯᱩᱞᱮᱴ ᱦᱩᱭ ᱟᱠᱟᱱᱟ, ᱡᱟᱦᱟᱸ ᱫᱚ ᱥᱚᱨᱠᱟᱨᱟᱜ ᱤᱱᱥᱴᱨᱟᱠᱥᱚᱱ ᱛᱮᱦᱮᱧ ᱛᱤᱨᱤᱝ ᱵᱤᱰᱤᱳ ᱵᱟᱭ ᱵᱟᱛᱟᱣ ᱟᱠᱟᱫ, ᱱᱮᱜᱽᱞᱤᱡᱮᱱᱥᱤ ᱚᱯᱷ ᱰᱤᱭᱩᱴᱤ᱾ ᱚᱵᱚᱦᱮᱲᱟ ᱟᱠᱟᱫ᱾ ᱚᱵᱚᱦᱮᱲᱟ ᱟᱠᱟᱫ ᱠᱤᱱ ᱟᱹᱫᱤᱵᱟᱹᱥᱤ ᱪᱮᱛᱟᱱ ᱨᱮ᱾ ᱟᱹᱵᱤᱱ ᱦᱚᱸᱵᱤᱱ ᱵᱟᱲᱟᱭ ᱜᱮᱭᱟ ᱡᱮ ᱟᱵᱚ ᱯᱷᱤᱯᱛᱷ ᱥᱤᱰᱩᱞ ᱮᱨᱤᱭᱟ ᱨᱮᱫᱚ ᱡᱟᱦᱟᱸ ᱞᱮᱠᱟᱱ ᱠᱟᱹᱱᱩᱱ ᱜᱮ, ᱟᱹᱵᱤᱱ ᱯᱟᱨᱞᱟᱢᱮᱱᱴᱟᱨᱤ ᱦᱩᱭᱩᱜ ᱪᱮ ᱵᱟᱝ ᱵᱤᱫᱷᱟᱱ ᱥᱚᱵᱷᱟ ᱨᱮᱱᱟᱜ ᱡᱟᱦᱟᱸ ᱦᱩᱭᱩᱜ, ᱰᱟᱭᱨᱮᱠᱴᱞᱤ ᱫᱚ ᱵᱟᱭ ᱤᱢᱯᱞᱤᱢᱮᱱᱴᱚᱜᱼᱟ ᱱᱚᱰᱮ ᱫᱚ᱾ ᱤᱢᱯᱞᱤᱢᱮᱱᱴᱚᱜ ᱞᱟᱦᱟᱨᱮ ᱱᱚᱰᱮ ᱫᱚ ᱦᱩᱱᱟᱹᱝ ᱟᱵᱚ ᱠᱚᱣᱟᱜ ᱢᱟᱱᱮ ᱚᱯᱤᱱᱤᱭᱚᱱ ᱮ ᱦᱟᱛᱟᱣᱟ, ᱢᱚᱛᱟᱢᱚᱛ ᱮ ᱦᱟᱛᱟᱣᱟ᱾ ᱚᱱᱟ ᱞᱟᱹᱜᱤᱫ ᱛᱮ ᱱᱚᱰᱮ ᱟᱹᱵᱤᱱ ᱠᱞᱤᱭᱟᱨᱞᱤ ᱧᱮᱞ ᱵᱤᱱ, ᱱᱚᱣᱟ ᱫᱚ ᱟᱹᱰᱤ ᱟᱨᱡᱮᱱᱴ ᱜᱮᱭᱟ ᱢᱮᱱᱛᱮ ᱠᱤᱱ ᱚᱞ ᱫᱚᱦᱚ ᱟᱠᱟᱫᱼᱟ᱾ ᱟᱫᱚ ᱱᱚᱣᱟ ᱠᱚ ᱵᱟᱝ ᱱᱳᱴᱤᱯᱷᱤᱠᱮᱥᱚᱱ ᱞᱮᱱᱟ, ᱟᱹᱛᱩ ᱟᱹᱛᱩ ᱨᱮ ᱚᱠᱚᱭ ᱦᱚᱸ ᱵᱟᱝᱠᱚ ᱵᱟᱲᱟᱭ ᱞᱟᱜᱼᱟ᱾ ᱜᱨᱟᱢ ᱥᱚᱵᱷᱟ ᱨᱮ ᱪᱮ ᱮᱢᱟᱱ ᱨᱮ ᱱᱳᱴᱤᱯᱷᱤᱠᱮᱥᱚᱱ ᱵᱟᱝ ᱦᱩᱭ ᱟᱠᱟᱱᱟ᱾ ᱚᱱᱟ ᱨᱮᱱᱟᱝ ᱮᱫᱽᱨᱮ ᱟᱹᱲᱤᱥ ᱟᱞᱮ ᱟᱯᱮ ᱠᱚ ᱴᱷᱮᱱ ᱛᱟᱦᱮᱱ ᱠᱟᱱᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱩᱱᱤ ᱢᱟ ᱯᱩᱭᱞᱩ ᱪᱤᱴᱷᱤ ᱠᱟᱱᱟ ᱠᱤᱱ, ᱱᱚᱣᱟ ᱯᱟᱨᱚᱢᱮᱱᱟ 2023 ᱨᱮ᱾ ᱚᱱᱟ ᱛᱟᱭᱚᱢ ᱡᱟᱱᱩᱣᱟᱨᱤ ᱨᱮ ᱢᱤᱫᱴᱟᱝ ᱱᱳᱴᱤᱯᱷᱤᱠᱮᱥᱚᱱ ᱦᱩᱭ ᱞᱮᱱᱟ, ᱚᱱᱟ ᱦᱚᱸ ᱡᱟᱹᱱᱤᱡ ᱵᱤᱰᱤᱳ ᱱᱤᱦᱟᱹᱛᱤ ᱵᱟᱲᱟᱭ ᱠᱟᱜ ᱜᱮᱭᱟᱭ ᱟᱹᱵᱤᱱᱟᱜ ᱩᱭᱦᱟᱹᱨ ᱛᱮ᱾ ᱱᱤᱭᱟᱹ ᱯᱚᱨᱮ ᱫᱚ ᱟᱫᱚ 2 ᱢᱟᱥ ᱯᱚᱨᱮ ᱟᱨ ᱢᱤᱫᱴᱟᱝ ᱡᱟᱹᱱᱤᱡ ᱠᱚ ᱱᱳᱴᱤᱯᱷᱤᱠᱮᱥᱚᱱ ᱠᱚ ᱮᱢ ᱨᱮᱱᱟᱜ ᱢᱮᱱᱟᱜ ᱜᱮᱭᱟ, ᱱᱚᱣᱟ ᱨᱮᱜᱮ ᱚᱞ ᱟᱠᱟᱱᱟ ᱚᱱᱟ ᱫᱚ᱾ ᱚᱱᱟ ᱫᱚ ᱱᱟᱦᱟᱜ ᱱᱩᱜᱼᱩ ᱱᱩᱭ ᱠᱟᱱᱟᱭ, ᱟᱹᱵᱤᱱ ᱡᱟᱱᱩᱣᱟᱨᱤ ᱨᱮᱠᱚ ᱮᱢ ᱟᱠᱟᱫᱼᱟ᱾ ᱱᱩᱭ ᱦᱩᱭᱩᱜ ᱠᱟᱱᱟ ᱯᱨᱚᱛᱷᱚᱢ, ᱡᱟᱱᱩᱣᱟᱨᱤ ᱨᱮ ᱢᱤᱫᱴᱟᱝ ᱦᱩᱭᱱᱟ ᱥᱮᱠᱮᱱᱰ, ᱱᱩᱜᱼᱩ ᱱᱩᱭ ᱫᱚ ᱦᱩᱭᱱᱟ ᱛᱷᱟᱨᱰ᱾ 29/7/2024᱾ ᱱᱩᱜᱼᱩ ᱱᱩᱭ ᱢᱤᱫᱴᱟᱝ, ᱦᱮᱸ ᱪᱮ? ᱱᱩᱭ ᱫᱚ ᱨᱤᱥᱮᱱᱴ ᱪᱤᱴᱷᱤ ᱠᱟᱱᱟᱭ᱾ ᱱᱚᱜᱼᱚ ᱱᱚᱣᱟ ᱨᱮᱫᱚ ᱯᱩᱥᱴᱟᱹᱣ ᱥᱟᱺᱦᱤᱡ ᱢᱮᱱᱟᱜᱼᱟ, ᱤᱝᱞᱤᱥ ᱮᱡ ᱣᱮᱞ ᱮᱡ ᱩᱲᱤᱭᱟᱹ ᱛᱮ, ᱵᱟᱱᱟᱨ ᱛᱮ ᱱᱟᱦᱟᱜ ᱢᱮᱱᱟᱜᱼᱟ᱾ ᱟᱪᱪᱷᱟ, ᱱᱚᱰᱮ ᱧᱮᱞ ᱵᱤᱱ, ᱱᱚᱜᱼᱚ ᱱᱚᱰᱮ ᱢᱩᱪᱟᱹᱫ ᱨᱮ ᱡᱟᱦᱟᱸᱭ ᱚᱞ ᱠᱮᱜᱼᱟ, ᱱᱚᱜᱼᱚ ᱱᱩᱭ ᱯᱚᱭᱮᱱᱴ ᱟᱹᱵᱤᱱ ᱯᱟᱲᱦᱟᱣ ᱵᱤᱱ᱾ Here you are requested to take necessary steps to publicize the said draft notification in English as well as Odia. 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 And PESA Act widely to Gram Panchayat and block level under your administration for the knowledge of the public, and this may be treated as extremely urgent. ᱱᱚᱣᱟ ᱨᱮᱱᱟᱜ ᱦᱚᱸᱛᱚ ᱢᱤᱫᱴᱟᱝ ᱚᱞ ᱨᱮᱱᱟᱜ ᱢᱤᱫᱴᱟᱝ ᱢᱮᱱᱮᱛ ᱢᱮᱱᱟᱜᱼᱟ᱾ ᱮᱱᱠᱷᱟᱱ ᱟᱹᱵᱤᱱ ᱧᱮᱞ ᱵᱤᱱ, ᱠᱚᱞᱮᱠᱴᱚᱨᱟᱜ ᱱᱤᱨᱫᱮᱥ ᱦᱚᱸ ᱡᱩᱫᱤ ᱥᱚᱨᱠᱟᱨᱤ ᱟᱹᱢᱟᱹᱞᱤ ᱡᱩᱫᱤ ᱚᱱᱟᱭ ᱚᱵᱚᱦᱮᱲᱟᱭᱟ, ᱮᱱᱠᱷᱟᱱ ᱪᱮᱫ ᱵᱚᱱ ᱵᱩᱡᱷᱟᱹᱣᱟ? ᱚᱱᱟ ᱨᱮᱱᱟᱜ ᱢᱟᱱᱮ ᱤᱭᱟᱹ ᱫᱚ ᱪᱮᱫ ᱦᱩᱭ ᱫᱟᱲᱮᱭᱟᱜᱼᱟ, ᱨᱮᱡᱟᱞᱴ ᱫᱚ ᱪᱮᱫ ᱦᱩᱭ ᱫᱟᱲᱮᱭᱟᱜᱼᱟ? ᱟᱹᱵᱤᱱ ᱢᱟ ᱡᱮᱦᱮᱛᱩ ᱟᱹᱫᱤᱵᱟᱹᱥᱤ ᱠᱚᱢᱤᱭᱩᱱᱤᱴᱤ ᱨᱮᱱᱟᱜ ᱠᱟᱱ ᱜᱮᱭᱟ ᱵᱤᱱ, ᱟᱹᱵᱤᱱ ᱦᱚᱸ ᱠᱤᱪᱷᱩ ᱱᱚᱣᱟ ᱨᱮᱱ ᱵᱷᱟᱹᱜᱤᱫᱟᱨ ᱫᱚᱵᱤᱱ ᱠᱟᱱᱟ ᱠᱟᱱ ᱜᱮᱭᱟ, ᱟᱹᱵᱤᱱ ᱦᱚᱸ ᱢᱟᱱᱮ ᱟᱵᱚ ᱠᱚᱣᱟᱜ ᱢᱟᱱᱮ ST certificate ᱛᱮᱵᱤᱱ ᱪᱟᱹᱠᱨᱤ ᱠᱟᱱᱟ᱾ ᱮᱱᱠᱷᱟᱱ ᱟᱹᱫᱤᱵᱟᱹᱥᱤ ᱪᱮᱛᱟᱱ ᱨᱮ ᱱᱚᱜᱼᱚ ᱱᱚᱝᱠᱟᱱ ᱢᱟᱱᱮ ᱠᱩᱦᱲᱟᱹ ᱫᱷᱩᱸᱫ ᱨᱮ ᱫᱚᱦᱚ ᱠᱟᱛᱮ ᱟᱵᱚ ᱠᱚᱠᱚ ᱟᱞᱚᱵᱮᱫ ᱵᱚᱱᱟ, ᱱᱚᱣᱟ ᱡᱤᱱᱤᱥ ᱨᱮ ᱟᱵᱚ ᱵᱟᱝ ᱵᱚ ᱥᱟᱦᱟᱣᱮᱫ᱾ ᱟᱫᱚ ᱡᱮᱦᱮᱛᱩ ᱟᱹᱵᱤᱱ ᱵᱤᱱ ᱢᱮᱱ ᱠᱮᱜᱼᱟ ᱢᱩᱠᱷᱤᱭᱟᱹ ᱞᱤᱧ ᱵᱟᱝ ᱠᱟᱱᱟ, ᱟᱹᱵᱤᱱᱟᱜ ᱢᱟᱫᱽᱫᱷᱚᱢ ᱛᱮ ᱟᱞᱮ ᱠᱚᱣᱟᱜ ᱵᱮᱣᱨᱟ ᱢᱩᱠᱷᱤᱭᱟᱹ ᱜᱮ ᱥᱮᱴᱮᱨ ᱟᱹᱠᱤᱱ ᱵᱤᱱ᱾ ᱟᱵᱚ ᱪᱮᱫᱟᱜ ᱛᱮᱦᱮᱧ ᱱᱩᱠᱩ ᱡᱟᱦᱟᱸ ᱢᱤᱪᱷᱤᱞ ᱨᱮᱠᱚ ᱦᱮᱡ ᱞᱮᱱᱟ, ᱯᱮᱭᱟ ᱠᱚ ᱠᱩᱠᱞᱤ ᱠᱮᱫ ᱞᱤᱧᱟ, ᱢᱮᱛᱟ ᱠᱚᱵᱤᱱ ᱱᱚᱣᱟ ᱡᱟᱦᱟᱸ ᱯᱩᱭᱞᱩ ᱱᱳᱴᱤᱥ 2023 ᱥᱟᱞᱮ ᱨᱮ ᱡᱟᱦᱟᱸ ᱱᱳᱴᱤᱯᱷᱤᱠᱮᱥᱚᱱ ᱦᱩᱭ ᱞᱮᱱᱟ, ᱚᱱᱟ ᱯᱚᱨᱮ ᱡᱟᱱᱩᱣᱟᱨᱤ ᱨᱮ ᱱᱳᱴᱤᱯᱷᱤᱠᱮᱥᱚᱱ ᱦᱩᱭ ᱞᱮᱱᱟ, ᱚᱱᱟ ᱯᱚᱨᱮ ᱡᱩᱞᱟᱭ ᱨᱮ ᱱᱳᱴᱤᱯᱷᱤᱠᱮᱥᱚᱱ ᱦᱩᱭ ᱟᱠᱟᱱᱟ᱾ ᱯᱮᱭᱟ ᱱᱳᱴᱤᱯᱷᱤᱠᱮᱥᱚᱱ ᱟᱵᱚ ᱜᱩᱯᱩᱛ ᱠᱟᱛᱮ ᱵᱚ ᱫᱚᱦᱚ ᱠᱮᱜᱼᱟ᱾ ᱱᱚᱣᱟ ᱨᱮᱱᱟᱜ ᱯᱷᱟᱨᱫᱟᱨ ᱥᱴᱮᱯ ᱟᱹᱵᱤᱱ ᱪᱮᱫ ᱦᱚᱸ ᱵᱟᱝᱵᱤᱱ ᱦᱟᱛᱟᱣ ᱟᱠᱟᱫ ᱱᱤᱛᱚᱜ ᱫᱷᱟᱹᱵᱤᱡ ᱛᱮ᱾ ᱚᱱᱟ ᱢᱮᱱᱛᱮ ᱟᱹᱵᱤᱱ ᱱᱚᱣᱟ ᱨᱮᱱᱟᱜ ᱟᱹᱰᱤ ᱞᱚᱜᱚᱱ ᱛᱮ ᱟᱞᱮ ᱠᱚ ᱥᱟᱞᱟᱜ ᱡᱳᱜᱟᱡᱳᱜᱽ ᱠᱟᱛᱮ ᱱᱚᱣᱟ ᱨᱮᱱᱟᱜ ᱮᱠᱥᱯᱞᱟᱱᱮᱥᱚᱱ ᱮᱢᱟ ᱞᱮᱵᱤᱱ, ᱟᱨ ᱵᱟᱠᱷᱟᱱ ᱟᱹᱭᱤᱱ ᱚᱱᱩᱡᱟᱭᱤ ᱟᱹᱵᱤᱱ ᱡᱟᱦᱟᱸ ᱫᱚᱱᱰᱚ ᱨᱮᱱ ᱦᱚᱠᱫᱟᱨ ᱵᱤᱱ ᱦᱩᱭᱩᱜᱼᱟ, ᱚᱱᱟ ᱫᱚ ᱟᱹᱵᱤᱱ ᱜᱮᱵᱤᱱ ᱵᱷᱟᱜᱽ ᱫᱟᱲᱮᱭᱟᱜᱼᱟ᱾ ᱩᱱ ᱫᱚ ᱟᱞᱮ ᱪᱮᱛᱟᱱ ᱨᱮ ᱟᱹᱲᱤᱥ ᱟᱞᱚᱵᱤᱱ ᱫᱚᱦᱚᱭᱟ᱾ ᱱᱚᱣᱟ ᱵᱮᱣᱨᱟ ᱱᱟᱦᱟᱜ ᱟᱹᱵᱤᱱ ᱢᱟᱫᱽᱫᱷᱚᱢ ᱛᱮ ᱟᱹᱠᱤᱱ ᱴᱷᱮᱱ ᱞᱮ ᱥᱚᱫᱚᱨ ᱠᱟᱜ ᱠᱟᱱᱟ᱾ ᱟᱨ ᱱᱤᱱᱟᱹᱜ ᱠᱚ ᱢᱮᱱ ᱠᱟᱛᱮ ᱜᱮ ᱱᱚᱰᱮ ᱛᱮᱦᱮᱧ ᱦᱟᱸᱜ ᱡᱟᱦᱟᱸ ᱢᱮᱢᱳᱨᱟᱱᱰᱟᱢ ᱵᱚ ᱚᱞ ᱟᱠᱟᱜᱼᱟ, ᱱᱚᱣᱟ ᱢᱮᱢᱳᱨᱟᱱᱰᱟᱢ ᱨᱮᱫᱚ ᱱᱚᱰᱮ ᱱᱟᱦᱟᱜ ᱛᱟᱵᱚᱱ ᱛᱩᱨᱩᱭ ᱜᱚᱴᱟᱝ ᱫᱟᱹᱵᱤ ᱵᱚ ᱫᱚᱦᱚᱭᱮᱜᱼᱟ᱾ ᱚᱱᱟ ᱫᱟᱹᱵᱤ ᱠᱚ ᱢᱩᱫᱽ ᱨᱮᱫᱚ ᱱᱚᱣᱟ ᱠᱟᱱᱟ, 1 ᱨᱮ ᱳᱰᱤᱥᱟᱨ ᱯᱮᱥᱟ ᱜᱮᱡᱮᱴ 2023 ᱠᱩ ᱛᱤᱨᱤᱝ ᱵᱞᱚᱠ ᱨᱮ ᱯᱚᱧᱪᱟᱭᱮᱛᱤ ᱨᱟᱡᱽ ᱮᱵᱚᱝ ᱯᱟᱱᱤᱭᱚ ᱡᱚᱞ ᱵᱤᱵᱷᱟᱜᱽ ᱨᱚ ᱯᱚᱛᱨᱚ ᱥᱚᱝᱠᱷᱭᱟ PRPADM ᱢᱤᱥᱠ 0081/2021 16677 ᱠᱩ ᱡᱚᱱᱚᱥᱟᱫᱷᱟᱨᱚᱬᱚᱝᱠᱩ ᱚᱵᱚᱜᱚᱛᱚ ᱠᱚᱨᱟᱜᱚᱞᱟ ᱱᱟᱦᱤ ᱠᱟᱦᱤᱸᱠᱤ, ᱛᱚᱫᱚᱱᱛᱚ ᱠᱚᱨᱟᱡᱟᱣ᱾ ᱪᱮᱫ ᱠᱷᱟᱹᱛᱤᱨ ᱛᱮ ᱱᱚᱣᱟ ᱵᱟᱯᱮ ᱥᱟᱨᱠᱩᱞᱮᱴ ᱞᱟᱜᱼᱟ, ᱵᱟᱯᱮ ᱯᱟᱵᱽᱞᱤᱥᱟᱭᱤᱡ ᱞᱟᱜᱼᱟ, ᱱᱚᱣᱟ ᱡᱮᱢᱚᱱ ᱛᱚᱫᱚᱱᱛᱚᱜ ᱢᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱳᱰᱤᱥᱟᱨ ᱯᱮᱥᱟ ᱜᱮᱡᱮᱴ 2023 ᱠᱩ ᱥᱚᱝᱥᱳᱫᱷᱚᱱ ᱠᱚᱨᱟᱡᱟᱣ᱾ ᱪᱮᱫᱟᱜ ᱵᱚ ᱢᱮᱱᱮᱜᱼᱟ? ᱱᱚᱣᱟ ᱰᱨᱟᱯᱷᱴ ᱱᱳᱴᱤᱯᱷᱤᱠᱮᱥᱚᱱ ᱨᱮ ᱢᱮᱱᱟᱜᱼᱟ ᱡᱮ ᱜᱨᱟᱢᱚ ᱥᱚᱵᱷᱟ ᱨᱤᱱᱤᱡ ᱢᱩᱠᱷᱤᱭᱟᱹ ᱫᱚ ᱥᱚᱨᱯᱚᱧᱪ ᱠᱟᱱᱟᱭ᱾ ᱟᱫᱚ ᱟᱵᱚ ᱵᱚ ᱢᱮᱱᱮᱜᱼᱟ, ᱯᱷᱤᱯᱛᱷ ᱥᱤᱰᱩᱞ ᱮᱨᱤᱭᱟ ᱨᱮᱫᱚ ᱟᱵᱚᱣᱟᱜ ᱡᱟᱦᱟᱸ ᱯᱟᱨᱚᱢᱯᱟᱨᱤᱠ ᱵᱮᱵᱚᱥᱛᱷᱟ ᱛᱟᱵᱚᱱ ᱡᱟᱦᱟᱸ ᱢᱮᱱᱟᱜᱼᱟ, ᱯᱟᱨᱚᱢᱯᱟᱨᱤᱠ ᱵᱮᱵᱚᱥᱛᱷᱟ ᱦᱤᱥᱟᱹᱵ ᱛᱮ ᱟᱵᱚᱨᱤᱱ ᱢᱟᱹᱡᱷᱤ ᱢᱮᱱᱟᱜ ᱠᱚᱣᱟ, ᱢᱟᱱᱠᱤ ᱢᱮᱱᱟᱜ ᱠᱚᱣᱟ, ᱢᱩᱰᱟᱹ ᱢᱮᱱᱟᱜ ᱠᱚᱣᱟ, ᱫᱤᱦᱨᱤ ᱠᱚ ᱢᱮᱱᱟᱜ ᱠᱚᱣᱟ, ᱱᱩᱠᱩ ᱠᱚ ᱦᱩᱭᱩᱜ ᱠᱟᱱᱟ ᱜᱨᱟᱢᱚ ᱥᱟᱥᱚᱱ ᱨᱤᱱ ᱢᱩᱠᱷᱤᱭᱟᱹ ᱫᱚ, ᱡᱟᱦᱟᱸ ᱞᱮᱠᱟ ᱟᱹᱵᱤᱱ ᱡᱷᱟᱲᱠᱷᱚᱸᱰ ᱨᱮ ᱢᱮᱱᱟᱜᱼᱟ᱾ ᱛᱚ ᱚᱱᱟ ᱟᱫᱷᱟᱨ ᱛᱮ ᱱᱩᱠᱩ ᱠᱚ ᱢᱟᱱᱮ ᱚᱱᱟ ᱰᱨᱟᱯᱷᱴ ᱨᱮ ᱵᱟᱹᱱᱩᱜ ᱠᱚ ᱠᱷᱟᱹᱛᱤᱨ ᱟᱵᱚ ᱵᱚ ᱢᱮᱱᱮᱜᱼᱟ ᱱᱚᱣᱟ ᱯᱮᱥᱟ ᱜᱮᱡᱮᱴ 2023 ᱫᱚ ᱥᱚᱝᱥᱳᱫᱷᱚᱱᱚᱜ ᱢᱟ᱾ ᱛᱮᱥᱟᱨ ᱫᱟᱹᱵᱤ ᱦᱩᱭᱩᱜ ᱠᱟᱱᱟ, ଓଡ଼ିଶାର ପଞ୍ଚମ ଅନୁସୂଚିତ କ୍ଷେତ୍ରରେ ପାରମ୍ପରିକ ବ୍ୟବସ୍ଥାର ସୁରକ୍ଷା ପ୍ରଦାନ କରାଯାଉ। ᱱᱚᱣᱟ ᱟᱵᱚᱣᱟᱜ ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱢᱟᱹᱡᱷᱤ ᱢᱟᱯᱟᱡᱤ ᱢᱚᱬᱮ ᱦᱚᱲᱟᱜ ᱠᱟᱹᱢᱤ ᱦᱚᱨᱟ ᱡᱟᱦᱟᱸ ᱢᱮᱱᱟᱜᱼᱟ, ᱱᱚᱣᱟ ᱥᱮᱫᱟᱭ ᱟᱹᱜᱤᱞ ᱦᱟᱯᱲᱟᱢ ᱠᱚ ᱯᱩᱲᱤᱭᱟᱹ ᱠᱷᱚᱱ ᱱᱤᱛᱚᱜ ᱫᱷᱟᱹᱵᱤᱡ ᱪᱟᱹᱞᱩ ᱟᱹᱜᱩ ᱟᱠᱟᱱ ᱜᱮᱭᱟ᱾ ᱛᱚᱵᱮ ᱥᱚᱨᱠᱟᱨ ᱥᱟᱹᱫᱷᱤᱱ ᱢᱟᱲᱟᱝ ᱠᱷᱚᱱ ᱢᱮᱱᱟᱜᱼᱟ᱾ ᱟᱫᱚ ᱱᱚᱣᱟ ᱥᱚᱨᱠᱟᱨ ᱪᱮᱫᱟᱜ ᱵᱟᱭ ᱧᱮᱞ ᱧᱟᱢᱮᱜᱼᱟ? ᱡᱩᱫᱤ ᱟᱵᱚ ᱱᱚᱝᱠᱟᱱ ᱠᱟᱹᱱᱩᱱ ᱠᱚ ᱟᱵᱚ ᱠᱚᱣᱟᱜ ᱢᱟᱱᱮ ᱚᱱᱦᱮᱲᱟ ᱨᱮᱯᱮ ᱞᱟᱹᱜᱩᱭᱟ, ᱮᱱᱠᱷᱟᱱ ᱱᱚᱣᱟ ᱯᱟᱨᱚᱢᱯᱟᱨᱤᱠ ᱵᱮᱵᱚᱥᱛᱷᱟ ᱥᱩᱨᱚᱠᱠᱷᱟᱭ ᱧᱟᱢᱟ ᱪᱤᱠᱟᱹᱛᱮ? ᱟᱫᱚ ᱟᱵᱚ ᱱᱚᱣᱟ ᱵᱚ ᱨᱤᱠᱩᱭᱮᱥᱴᱮᱜᱼᱟ ᱜᱚᱵᱷᱢᱮᱱᱴ ᱴᱷᱮᱱ, ᱡᱮᱢᱚᱱ ᱱᱚᱣᱟ ᱯᱟᱨᱚᱢᱯᱟᱨᱤᱠ ᱵᱮᱵᱚᱥᱛᱷᱟ ᱨᱮ ᱱᱟᱥᱮ ᱦᱚᱸ ᱟᱸᱪ ᱟᱞᱚ ᱦᱤᱡᱩᱜ ᱢᱟ, ᱚᱱᱠᱟᱱ ᱠᱟᱹᱱᱩᱱᱮᱢ ᱞᱟᱹᱜᱩᱭ ᱠᱷᱟᱱ ᱫᱚ ᱟᱞᱮ ᱞᱮ ᱵᱟᱛᱟᱣᱟ᱾ ᱟᱨ ᱡᱩᱫᱤ ᱚᱱᱟ ᱠᱚ ᱪᱮᱛᱟᱱ ᱨᱮ ᱡᱟᱦᱟᱱᱟᱜ ᱮᱴᱠᱮᱴᱚᱬᱮ ᱟᱱᱟᱴ ᱦᱤᱡᱩᱜ ᱞᱮᱠᱟ ᱞᱮ ᱟᱹᱭᱠᱟᱹᱣ ᱠᱷᱟᱱ ᱫᱚ ᱚᱱᱟ ᱫᱚᱞᱮ ᱮᱨᱪᱟᱜ ᱜᱤᱰᱤ ᱠᱟᱜᱼᱟ ᱟᱨ ᱵᱟᱞᱮ ᱞᱟᱹᱜᱩ ᱦᱚᱪᱚᱣᱟᱜᱼᱟ᱾ ᱯᱩᱱᱟᱜ ᱫᱟᱹᱵᱤ ᱫᱚ ᱦᱩᱭᱩᱜ ᱠᱟᱱᱟ, ᱯᱟᱨᱚᱢᱯᱟᱨᱤᱠ ᱜᱨᱟᱢ ᱥᱚᱵᱷᱟᱨ ᱥᱚᱵᱷᱟᱯᱚᱛᱤ ᱨᱩᱯᱮ ᱢᱟᱹᱡᱷᱤ ᱵᱟᱵᱟ, ᱯᱟᱨᱜᱟᱱᱟ, ᱢᱟᱱᱠᱤ, ᱢᱩᱱᱰᱟ, ᱫᱮᱦᱚᱨᱤᱝᱠᱩ ᱠᱷᱚᱢᱚᱛᱟ ᱯᱨᱚᱫᱟᱱ ᱠᱚᱨᱟᱭᱟᱣ᱾ ᱱᱚᱰᱮ ᱡᱟᱦᱟᱸ ᱟᱹᱠᱤᱱ ᱠᱤᱱ ᱢᱮᱱ ᱠᱮᱜᱼᱟ ᱡᱮ ᱯᱮᱥᱟ ᱠᱟᱹᱱᱩᱱ ᱞᱮ ᱤᱢᱯᱞᱤᱢᱮᱱᱴᱟ, ᱟᱨᱮ ᱜᱨᱟᱢ ᱥᱛᱚᱨ ᱫᱷᱟᱹᱵᱤᱡ ᱞᱮ ᱥᱮᱴᱮᱨᱟ, ᱴᱷᱤᱠ ᱜᱮᱭᱟ᱾ ᱡᱩᱫᱤ ᱚᱱᱟ ᱠᱟᱹᱱᱩᱱ ᱵᱤᱱ ᱥᱮᱴᱮᱨᱟ, ᱮᱱᱠᱷᱟᱱ ᱫᱚ ᱜᱨᱟᱢ ᱥᱚᱵᱷᱟ ᱨᱮᱱ ᱢᱩᱠᱷᱤᱭᱟᱹ ᱡᱟᱦᱟᱸᱭ ᱠᱚ ᱛᱟᱦᱮᱱ ᱠᱟᱱᱟ, ᱢᱟᱹᱡᱷᱤ ᱠᱚ ᱛᱟᱦᱮᱱ ᱠᱟᱱᱟ, ᱢᱩᱱᱰᱟ ᱠᱚ ᱛᱟᱦᱮᱱ ᱠᱟᱱᱟ, ᱫᱤᱦᱨᱤ ᱠᱚ ᱛᱟᱦᱮᱱ ᱠᱟᱱᱟ, ᱡᱟᱦᱟᱸ ᱛᱤᱱᱟᱹᱜ ᱯᱟᱨᱚᱢᱯᱟᱨᱤᱠ ᱵᱮᱵᱚᱥᱛᱷᱟ ᱨᱮᱱ ᱢᱩᱠᱷᱤᱭᱟᱹ ᱢᱮᱱᱟᱜ ᱠᱚᱣᱟ, ᱩᱱᱠᱩᱣᱟᱜ ᱨᱳᱞ ᱚᱱᱟ ᱯᱮᱥᱟ ᱠᱟᱹᱱᱩᱱ ᱨᱮ ᱠᱷᱚᱫᱟᱜ ᱢᱟ, ᱮᱴᱮᱪᱚᱜ ᱢᱟ, ᱡᱚᱲᱟᱜ ᱢᱟ, ᱮᱱᱠᱷᱟᱱ ᱫᱚ ᱚᱱᱟ ᱯᱮᱥᱟ ᱠᱟᱹᱱᱩᱱ ᱵᱚ ᱣᱮᱞᱠᱟᱢᱟ᱾ ᱟᱫᱟᱨᱣᱟᱭᱤᱡᱽ ᱱᱚᱰᱮ ᱥᱚᱨᱯᱚᱸᱪ ᱫᱚ ᱱᱟᱦᱟᱜ ᱚᱱᱟ ᱥᱤᱴ ᱨᱮᱫᱚ ᱵᱟᱝ ᱵᱚ ᱫᱩᱲᱩᱵ ᱦᱚᱪᱚᱣᱟᱭᱟ᱾ ᱢᱚᱬᱮ ᱟᱱᱟᱝ ᱠᱟᱛᱷᱟ ᱦᱩᱭᱩᱜ ᱠᱟᱱᱟ, ᱯᱮᱥᱟ ᱜᱮᱡᱮᱴ ᱳᱰᱤᱥᱟᱨ 2023ର ଡ୍ରାଫ୍ଟରୁ ଗ୍ରାମ ସଭାର ସଭାପତି, ସରପଞ୍ଚଙ୍କ କ୍ଷମତାକୁ ହଟାଯାଉ। ᱚᱱᱟ ᱠᱷᱟᱹᱛᱤᱨ ᱛᱮᱜᱮ ᱟᱵᱚ ᱵᱚ ᱢᱮᱱᱮᱜᱼᱟ, ᱚᱸᱰᱮ ᱰᱨᱟᱯᱷᱴ ᱨᱮ ᱡᱟᱦᱟᱸᱭ ᱢᱮᱱ ᱟᱠᱟᱫᱼᱟ ᱜᱨᱟᱢ ᱥᱚᱵᱷᱟ ᱨᱚ ᱢᱩᱠᱷᱭᱚ ᱥᱚᱨᱯᱚᱸᱪ ᱚᱴᱚᱱᱛᱤ, ᱚᱱᱟ ᱫᱚ ᱱᱟᱦᱟᱜ ᱟᱵᱚ ᱫᱚᱵᱚ ᱵᱤᱨᱳᱫᱷᱮᱜᱼᱟ᱾ ᱜᱨᱟᱢ ᱥᱚᱵᱷᱟ ᱢᱟᱱᱮ ᱫᱚ ᱢᱤᱫᱴᱟᱝ ᱟᱹᱛᱩ, ᱟᱹᱛᱩ ᱨᱮ ᱜᱨᱟᱢ ᱥᱚᱵᱷᱟ ᱫᱚ ᱦᱩᱭ ᱫᱟᱲᱮᱭᱟᱜᱼᱟ, ᱯᱚᱧᱪᱟᱭᱮᱛ ᱨᱮᱫᱚ ᱢᱚᱦᱟ ᱜᱨᱟᱢ ᱥᱚᱵᱷᱟ ᱦᱩᱭᱩᱜᱼᱟ, ᱚᱱᱟ ᱡᱟᱦᱟᱸ ᱟᱵᱚᱣᱟᱜ ᱵᱷᱟᱨᱚᱛᱤᱭᱚ ᱥᱚᱝᱵᱤᱫᱷᱟᱱ ᱞᱮᱠᱟ ᱛᱮᱫᱚ᱾ ᱟᱫᱚ ᱱᱚᱰᱮ ᱫᱚ ᱟᱵᱚ ᱫᱚᱠᱚ ᱯᱚᱞᱞᱤ ᱥᱚᱵᱷᱟᱭᱮᱫ ᱵᱚᱱᱟ, ᱚᱠᱟ ᱨᱮᱠᱚ ᱜᱨᱟᱢ ᱥᱚᱵᱷᱟᱭᱮᱫ ᱵᱚᱱᱟ, ᱡᱟᱦᱟᱸ ᱯᱚᱧᱪᱟᱭᱮᱛ ᱨᱮ ᱦᱩᱭᱩᱜ ᱠᱟᱱᱟ ᱚᱱᱟ ᱫᱚᱠᱚ ᱜᱨᱟᱢ ᱥᱚᱵᱷᱟᱭᱮᱫᱼᱟ, ᱟᱹᱛᱩ ᱨᱮ ᱦᱩᱭᱩᱜ ᱠᱟᱱᱟ ᱚᱱᱟ ᱫᱚᱠᱚ ᱯᱚᱞᱞᱤ ᱥᱚᱵᱷᱟᱭᱮᱫᱼᱟ᱾ That is wrong. ᱚᱱᱟ ᱫᱚ ᱤᱱᱥᱴᱨᱟᱠᱥᱚᱱ ᱫᱚ ᱵᱟᱝ ᱠᱟᱱᱟ᱾ ᱟᱹᱛᱩ ᱨᱮᱫᱚ ᱜᱨᱟᱢ ᱥᱚᱵᱷᱟ ᱦᱩᱭᱩᱜᱼᱟ ᱟᱨ ᱯᱚᱧᱪᱟᱭᱮᱛ ᱞᱮᱵᱮᱞ ᱨᱮᱫᱚ ᱢᱚᱦᱟ ᱥᱚᱵᱷᱟ ᱦᱩᱭᱩᱜᱼᱟ᱾ ᱚᱱᱟ ᱥᱚᱨᱠᱟᱨ ᱪᱮᱫᱟᱜ ᱵᱟᱭ ᱵᱩᱡᱷᱟᱹᱣ ᱫᱟᱲᱮᱭᱟᱜ ᱠᱟᱱᱟ? ᱟᱵᱚ ᱚᱱᱟ ᱵᱚ ᱵᱩᱡᱷᱟᱹᱣ ᱦᱚᱪᱚᱭᱮᱭᱟ᱾ ᱟᱹᱛᱩ ᱨᱮᱫᱚ ᱜᱨᱟᱢᱚ ᱥᱚᱵᱷᱟ ᱦᱩᱭᱩᱜᱼᱟ, ᱟᱨ ᱜᱨᱟᱢᱚ ᱥᱚᱵᱷᱟ ᱨᱤᱱᱤᱡ ᱚᱫᱷᱭᱚᱠᱠᱷᱚ ᱫᱚ ᱢᱟᱹᱡᱷᱤ ᱵᱟᱵᱟ, ᱢᱟᱱᱠᱤ ᱵᱟᱵᱟ, ᱢᱩᱸᱰᱟ ᱵᱟᱵᱟ, ᱫᱤᱦᱨᱤ ᱵᱟᱵᱟ, ᱩᱱᱠᱩ ᱠᱚ ᱦᱩᱭᱩᱜᱼᱟ᱾ ᱚᱱᱟ ᱫᱟᱹᱵᱤ ᱟᱵᱚ ᱥᱚᱨᱠᱟᱨ ᱴᱷᱮᱱ ᱵᱚ ᱫᱚᱦᱚᱭᱮᱫ᱾ ᱛᱩᱨᱩᱭ ᱟᱱᱟᱝ ᱠᱟᱛᱷᱟ ᱫᱚ ᱦᱩᱭᱩᱜ ᱠᱟᱱᱟ, ᱯᱟᱨᱚᱢᱯᱟᱨᱤᱠ ᱵᱮᱵᱚᱥᱛᱷᱟ ᱠᱚ ᱥᱚᱧᱪᱟᱞᱚᱱ ᱠᱚᱨᱩᱛᱷᱤᱵᱟ ᱢᱟᱹᱡᱷᱤ ᱵᱟᱵᱟ, ᱯᱟᱨᱟᱱᱤᱠ, ᱱᱟᱭᱠᱮ, ᱯᱟᱨᱜᱟᱱᱟ, ᱠᱩᱰᱟᱹᱢ ᱱᱟᱭᱠᱮ, ᱜᱚᱰᱮᱛ, ᱰᱟᱠᱩᱣᱟ, ᱢᱟᱱᱠᱤ ᱢᱩᱸᱰᱟᱹ, ᱫᱤᱦᱨᱤ ᱢᱟᱱᱚᱝᱠᱩ ᱢᱟᱥᱤᱠ ᱵᱷᱚᱛᱛᱟ ᱯᱨᱚᱫᱟᱱ ᱠᱚᱨᱟᱡᱟᱣ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱟᱠᱚᱣᱟᱜ ᱥᱟᱥᱚᱱ ᱵᱮᱵᱚᱥᱛᱷᱟ ᱨᱮ ᱡᱟᱦᱟᱸ ᱠᱚ ᱢᱮᱱᱟᱜ ᱠᱚᱣᱟ, ᱢᱚᱱᱫᱤᱨ ᱢᱚᱥᱡᱤᱫ ᱨᱮ ᱡᱟᱦᱟᱸ ᱵᱚᱸᱜᱟ ᱠᱚ ᱵᱩᱨᱩ ᱠᱚ ᱛᱚᱨᱟᱣᱮᱫᱼᱟ, ᱯᱚᱱᱰᱟ ᱠᱚ, ᱯᱩᱡᱚᱠ ᱠᱚ ᱢᱮᱱᱟᱜ ᱠᱚᱣᱟ, ᱩᱱᱠᱩ ᱫᱚ ᱢᱟᱥᱤᱠ ᱵᱷᱚᱛᱛᱟ ᱠᱚ ᱧᱟᱢᱮᱜᱼᱟ᱾ ᱢᱮᱱᱠᱷᱟᱱ ᱟᱵᱚᱣᱟᱜ ᱡᱟᱦᱮᱨ ᱜᱟᱲ ᱨᱮ ᱡᱟᱦᱟᱸᱭ ᱱᱟᱭᱠᱮ ᱠᱟᱱᱟᱭ, ᱡᱟᱦᱟᱸᱭ ᱫᱤᱦᱨᱤ ᱠᱟᱱᱟᱭ, ᱡᱟᱦᱟᱸᱭ ᱮᱢᱟᱱ ᱛᱮᱭᱟᱜ ᱥᱟᱶᱛᱟ ᱟᱹᱨᱤ ᱠᱟᱹᱢᱤ ᱵᱚ ᱛᱚᱨᱟᱣᱮᱜᱼᱟ, ᱩᱱᱠᱩ ᱫᱚ ᱵᱷᱚᱛᱛᱟ ᱵᱟᱵᱚ ᱧᱟᱢᱮᱜᱼᱟ᱾ ᱪᱮᱫᱟᱜ? ᱱᱚᱜᱼᱚ ᱱᱚᱣᱟ ᱠᱩᱠᱞᱤ ᱥᱚᱨᱠᱟᱨ ᱴᱷᱮᱱ ᱵᱚ ᱫᱚᱦᱚᱭᱮᱜᱼᱟ᱾ ᱟᱵᱚ ᱥᱚᱨᱠᱟᱨ ᱴᱷᱮᱱ ᱵᱚ ᱢᱮᱱᱮᱜᱼᱟ, ᱥᱮᱫᱟᱭ ᱠᱷᱚᱱ ᱡᱚᱛᱚ ᱠᱷᱚᱱ ᱟᱞᱮ ᱱᱚᱣᱟ ᱠᱟᱹᱢᱤ ᱵᱤᱱᱟᱹ ᱯᱩᱭᱥᱟᱹ ᱛᱮᱞᱮ ᱠᱟᱹᱢᱤ ᱟᱹᱜᱩᱭᱮᱜᱼᱟ, ᱛᱮᱦᱮᱧ ᱪᱮᱫᱟᱜ ᱮᱴᱟᱜ ᱠᱚ ᱠᱷᱟᱱᱮᱢ ᱮᱢᱟ ᱠᱚ ᱠᱟᱱᱟ, ᱟᱞᱮ ᱠᱷᱟᱱ ᱵᱟᱢ ᱮᱢᱟ ᱞᱮ ᱠᱟᱱᱟ? ᱟᱨᱮ, ᱱᱚᱣᱟ ᱥᱣᱟᱫᱷᱤᱱ ᱵᱷᱟᱨᱚᱛ ᱨᱮᱫᱚ ᱡᱚᱛᱚ ᱦᱚᱲᱟᱜ ᱦᱚᱠ ᱟᱹᱭᱫᱟᱹᱨᱤ ᱵᱟᱨᱟᱵᱟᱨᱤ ᱜᱮᱭᱟ, ᱥᱚᱢᱟᱱᱚᱛᱟ ᱚᱫᱷᱤᱠᱟᱨ ᱢᱮᱱᱟᱜᱼᱟ᱾ ᱟᱢᱮᱢ ᱧᱟᱢ ᱠᱷᱟᱱ ᱤᱧ ᱦᱚᱧ ᱧᱟᱢᱟ, ᱤᱧᱤᱧ ᱧᱟᱢ ᱠᱷᱟᱱ ᱟᱢ ᱦᱚᱸᱢ ᱧᱟᱢᱟ᱾ ᱛᱚᱵᱮ ᱪᱮᱫᱟᱜ ᱢᱤᱫ ᱦᱚᱲ ᱫᱚᱢ ᱮᱢᱟᱭ ᱠᱟᱱᱟ ᱟᱨ ᱢᱤᱫ ᱦᱚᱲ ᱫᱚ ᱪᱮᱫᱟᱜ ᱚᱱᱟ ᱠᱟᱹᱠᱤ ᱟᱭᱳ ᱞᱮᱠᱟ ᱢᱤᱫ ᱚᱱᱟ ᱴᱮᱨᱟ ᱱᱚᱡᱚᱨ ᱛᱮᱢ ᱠᱚᱭᱚᱜ ᱠᱟᱱᱟ ᱪᱮᱫᱟᱜ? ᱱᱚᱝᱠᱟ ᱫᱚ ᱵᱟᱞᱮ ᱵᱟᱛᱟᱣᱟ᱾ ᱥᱚᱨᱠᱟᱨ ᱱᱚᱣᱟ ᱠᱟᱛᱷᱟ ᱵᱚ ᱟᱸᱫᱮ ᱫᱚᱦᱚᱣᱟᱭ ᱠᱟᱱᱟ᱾ ᱟᱢ ᱱᱩᱠᱩ ᱡᱟᱦᱟᱸ ᱯᱟᱨᱚᱢᱯᱟᱨᱤᱠ ᱵᱮᱵᱚᱥᱛᱷᱟ ᱨᱮ ᱢᱮᱱᱟᱜ ᱠᱚᱣᱟ, ᱟᱹᱛᱩ ᱨᱮ ᱢᱟᱹᱡᱷᱤ ᱢᱮᱱᱟᱭᱟ, ᱯᱤᱲ ᱨᱮ ᱯᱟᱨᱜᱟᱱᱟ ᱢᱮᱱᱟᱭᱟ, ᱫᱮᱥ ᱨᱮ ᱫᱮᱥ ᱯᱟᱨᱜᱟᱱᱟ ᱢᱮᱱᱟᱭᱟ, ᱞᱚ ᱢᱚᱦᱚᱞ ᱨᱮ ᱟᱨᱦᱚᱸ ᱚᱱᱠᱟ ᱜᱮ ᱛᱟᱵᱚᱱ ᱯᱟᱨᱜᱟᱱᱟ ᱢᱮᱱᱟᱜ ᱠᱚᱣᱟ, ᱩᱱᱠᱩ ᱠᱚᱦᱚᱸ ᱟᱠᱚᱣᱟᱜ ᱢᱟᱥᱤᱠ ᱵᱷᱚᱛᱛᱟ ᱞᱟᱹᱜᱩᱜ ᱢᱟ ᱢᱮᱱᱛᱮ ᱥᱚᱨᱠᱟᱨ ᱴᱷᱮᱱ ᱟᱸᱫᱮ ᱵᱚ ᱫᱚᱦᱚᱭᱮᱭᱟ᱾ ᱟᱨ ᱱᱚᱣᱟ ᱠᱟᱛᱷᱟ ᱡᱩᱫᱤ ᱟᱡ ᱥᱚᱨᱠᱟᱨ ᱵᱟᱭ ᱵᱟᱛᱟᱣᱟ, ᱮᱱᱠᱷᱟᱱ ᱫᱚ ᱛᱮᱦᱮᱧ ᱱᱚᱣᱟ ᱛᱤᱨᱤᱝ ᱵᱞᱚᱠ ᱨᱮ ᱮᱦᱚᱵ ᱟᱠᱟᱱ ᱡᱩᱞᱩᱜ ᱥᱮᱸᱜᱮᱞ ᱨᱮᱱᱟᱝ ᱚᱨᱥᱚᱝ ᱫᱤᱞᱞᱤ ᱫᱚᱨᱵᱟᱨ ᱪᱮ ᱵᱟᱝ ᱵᱷᱩᱵᱽᱱᱮᱥᱚᱨ ᱨᱟᱡᱽᱜᱟᱲ ᱫᱷᱟᱹᱵᱤᱡ ᱛᱟᱠᱮᱨᱚᱜᱼᱟ ᱢᱮᱱᱛᱮ ᱟᱵᱚ ᱛᱮᱦᱮᱧ ᱱᱩᱠᱤᱱ ᱜᱚᱢᱠᱮ ᱠᱚ ᱢᱟᱫᱽᱫᱷᱚᱢ ᱛᱮ, ᱱᱩᱠᱤᱱ ᱜᱚᱢᱠᱮ ᱠᱤᱱ ᱢᱟᱫᱽᱫᱷᱚᱢ ᱛᱮ ᱢᱮᱥᱮᱡᱽ ᱟᱵᱚ ᱵᱷᱟᱨᱚᱛ ᱳᱰᱤᱥᱟ ᱥᱚᱨᱠᱟᱨ ᱨᱤᱱ ᱥᱟᱥᱚᱱ ᱥᱚᱪᱤᱵᱽ ᱡᱟᱦᱟᱸ ᱢᱮᱱᱟᱜ ᱠᱤᱱᱟ, ᱡᱟᱦᱟᱸ ᱱᱚᱣᱟ ᱯᱮᱥᱟ ᱮᱠᱴ ᱨᱮᱱᱟᱝ ᱱᱳᱴᱤᱯᱷᱤᱠᱮᱥᱚᱱ ᱠᱤᱱ ᱮᱢ ᱟᱠᱟᱫᱼᱟ, ᱩᱱᱠᱤᱱᱟᱜ ᱞᱩᱛᱩᱨ ᱨᱮ ᱛᱟᱠᱮᱨᱚᱜᱼᱟ ᱢᱮᱱᱛᱮ ᱟᱵᱚ ᱟᱸᱫᱮ ᱵᱚ ᱵᱷᱮᱡᱟ ᱠᱮᱜᱼᱟ᱾ ᱜᱚᱢᱠᱮ, ᱟᱫᱚ ᱚᱱᱟ ᱠᱚ ᱛᱟᱵᱚᱱ ᱰᱤᱢᱟᱱᱰ ᱛᱟᱦᱮᱸ ᱠᱟᱱᱟ᱾ ᱱᱚᱣᱟ ᱠᱚ ᱛᱟᱵᱚᱱ